ᱟᱯᱮ ᱥᱟᱱᱟᱢ ᱦᱚᱲᱤᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚ ᱨᱚᱵᱤᱵᱟᱨ ᱠᱟᱱᱟ, ᱡᱟᱦᱟᱸ ᱨᱚᱵᱤᱵᱟᱨ ᱛᱮᱦᱮᱧ ᱫᱚ ᱠᱟᱹᱢᱤ ᱦᱚᱸ ᱵᱟᱝ ᱦᱩᱭ ᱟᱠᱟᱱᱟ᱾ ᱟᱨ ᱛᱮᱦᱮᱧ ᱯᱟᱨᱚᱢᱮᱱ ᱧᱤᱫᱟᱹ ᱫᱚ ᱦᱟᱸᱜ ᱮ ᱫᱟᱜ ᱠᱮᱫᱟᱭ, ᱫᱟᱜ ᱯᱚᱨᱮ ᱛᱮᱦᱮᱧ ᱫᱚ ᱠᱟᱹᱢᱤ ᱠᱟᱡᱽ ᱠᱚᱦᱚᱸ ᱵᱚᱱᱫᱚ ᱛᱟᱦᱮᱸᱭᱮᱱ ᱠᱷᱟᱱ ᱛᱮᱦᱮᱧ ᱠᱤᱪᱷᱩ ᱟᱱᱟᱡᱽ ᱵᱟᱡᱟᱨ ᱠᱚ ᱠᱚᱨᱟᱣ ᱟᱹᱜᱩ ᱦᱩᱭ ᱟᱠᱟᱱᱟ᱾ ᱟᱨ ᱫᱟᱠᱟ ᱫᱚ ᱥᱮᱛᱟᱜ ᱨᱮᱜᱮ ᱞᱮ ᱤᱥᱤᱱ ᱟᱠᱟᱫᱟ᱾ ᱟᱨ ᱱᱤᱛᱚᱜ ᱫᱚ ᱩᱛᱩ ᱞᱮ ᱤᱥᱤᱱ ᱞᱟᱹᱜᱤᱫ ᱵᱟᱡᱟᱨ ᱠᱷᱚᱱᱟᱜ ᱫᱚ ᱱᱚᱜᱼᱚᱭ ᱤᱧ ᱨᱩᱣᱟᱹᱲ ᱦᱮᱡ ᱟᱠᱟᱱᱟ᱾ ᱟᱨ ᱟᱱᱟᱡᱽ ᱵᱟᱡᱟᱨ ᱠᱚᱫᱚ ᱱᱚᱜᱼᱚᱭ ᱤᱧ ᱠᱚᱨᱟᱣ ᱟᱠᱟᱫᱟ, ᱡᱚᱛᱚ ᱵᱤᱴᱤ ᱪᱮᱫᱠᱟᱭ ᱫᱚᱦᱚ ᱟᱠᱟᱫ ᱛᱟᱵᱚᱱᱟ᱾ ᱱᱚᱰᱮ ᱢᱮᱱᱟᱜᱼᱟ, ᱦᱟᱹᱠᱩ ᱢᱮᱱᱟᱜ ᱠᱚᱣᱟ, ᱦᱟᱹᱠᱩ ᱡᱟᱦᱟᱸ ᱪᱤᱲᱠᱟᱹ ᱠᱚ ᱢᱮᱛᱟᱜ ᱠᱟᱱᱟ᱾ ᱟᱨ ᱱᱚᱣᱟ ᱫᱚ ᱠᱚᱸᱰᱷᱟ ᱢᱮᱱᱟᱜᱼᱟ, ᱱᱚᱣᱟ ᱫᱚ ᱥᱚᱨᱱᱟ ᱰᱟᱴᱟ ᱢᱮᱱᱟᱜᱼᱟ, ᱟᱨ ᱱᱚᱜᱼᱚᱭ ᱟᱹᱞᱩ ᱠᱟᱹᱴᱤᱡ, ᱠᱚᱨᱚᱞᱟᱧ ᱟᱹᱜᱩ ᱟᱠᱟᱫᱟ, ᱟᱨ ᱵᱷᱤᱲᱤ ᱟᱹᱜᱩ ᱦᱩᱭ ᱟᱠᱟᱱᱟ, ᱵᱤᱞᱟᱹᱛᱤ ᱢᱮᱱᱟᱜᱼᱟ, ᱟᱨ ᱱᱚᱜᱼᱚᱭ ᱱᱚᱰᱮ ᱯᱩᱨᱟᱹᱭ ᱟᱲᱟᱜ ᱢᱮᱱᱟᱜᱼᱟ᱾ ᱟᱨ ᱫᱮᱠᱷᱤ ᱨᱟᱱᱤ ᱵᱚᱱ ᱦᱚᱦᱚᱭ ᱛᱟᱵᱚᱱᱟ, ᱪᱮᱫ ᱠᱚᱭ ᱩᱛᱩ ᱟᱵᱚᱱᱟᱭ, ᱪᱮᱫ ᱪᱮᱫ ᱠᱚᱭ ᱩᱛᱩᱭᱟ ᱦᱟᱸᱜ᱾ ᱛᱮᱦᱮᱧᱟᱜ ᱟᱭᱴᱮᱢ ᱫᱚ ᱦᱟᱸᱜ ᱵᱷᱟᱜᱮ ᱧᱚᱜ ᱜᱮ ᱛᱮᱭᱟᱨ ᱦᱩᱭᱩᱜ ᱞᱟᱹᱜᱤᱫ᱾ ᱟᱨ ᱵᱤᱴᱤ ᱪᱮᱫᱠᱟᱭ ᱠᱷᱮᱞ ᱠᱟᱱᱟ, ᱪᱮᱫᱠᱟ ᱪᱷᱤᱛᱤᱨ ᱵᱷᱤᱛᱤᱨ ᱵᱮᱜᱽ ᱠᱷᱚᱱᱟᱜ ᱩᱰᱩᱠ ᱠᱮᱫ ᱛᱮ ᱮᱠᱫᱚᱢ ᱪᱷᱤᱛᱤᱨ ᱵᱷᱤᱛᱤᱨ ᱮ ᱫᱚᱦᱚ ᱪᱟᱵᱟ ᱟᱠᱟᱫᱟ᱾ ᱟᱨ ᱪᱮᱫᱠᱟ ᱟᱨ ᱠᱷᱮᱞ ᱠᱟᱱᱟᱭ᱾ ᱟᱨ ᱦᱟᱹᱱᱤ ᱦᱟᱸᱰᱮ ᱢᱤᱫᱴᱟᱝ ᱠᱷᱩᱦᱩᱨ ᱠᱷᱩᱦᱩᱨ ᱮ ᱠᱷᱚᱭᱮᱫ ᱛᱟᱵᱚᱱᱟ᱾ ᱚᱱᱟ ᱠᱟᱹᱴᱤᱡ ᱮᱢ ᱨᱚᱲ ᱦᱚᱴᱚ ᱠᱟᱜᱼᱟ, ᱫᱮᱞᱟ᱾ ᱪᱮᱫ ᱚᱥᱩᱵᱤᱫᱷᱟ ᱱᱚᱰᱮ ᱠᱟᱹᱴᱤᱡ ᱞᱟᱹᱭ ᱛᱟᱢ, ᱫᱮᱞᱟ᱾ ᱞᱟᱹᱭᱟᱢ? ᱦᱮᱸ? ᱦᱤᱡᱩᱜ ᱢᱮ, ᱦᱤᱡᱩᱜ ᱢᱮ, ᱫᱮᱞᱟ᱾ ᱫᱮᱞᱟ ᱦᱤᱡᱩᱜ ᱢᱮ, ᱵᱟᱭ ᱦᱤᱡᱩᱜ ᱟᱭ᱾ ᱟᱨ ᱛᱮᱦᱮᱧᱟᱜ ᱩᱛᱩ ᱫᱟᱠᱟ ᱠᱚᱫᱚ ᱦᱟᱸᱜ, ᱫᱟᱠᱟ ᱫᱚ ᱮᱱᱟᱝ ᱨᱮᱜᱮ ᱞᱮ ᱤᱥᱤᱱ ᱟᱠᱟᱫᱟ᱾ ᱩᱛᱩ ᱜᱮ ᱪᱮᱫ ᱪᱮᱫ ᱠᱚᱭ ᱩᱛᱩᱭᱟ, ᱟᱹᱜᱩ ᱠᱟᱣᱫᱤᱧ ᱦᱟᱸᱜ ᱠᱷᱟᱡ ᱟᱱᱟᱡᱽ ᱵᱟᱡᱟᱨ ᱠᱚᱫᱚ ᱱᱚᱣᱟ ᱠᱚ᱾ ᱡᱟ ᱥᱚᱨᱱᱟ ᱰᱟᱴᱟ ᱱᱚᱣᱟ ᱜᱮ 15 ᱴᱟᱠᱟ ᱨᱮᱱᱟᱜ ᱱᱚᱜᱼᱚᱭ ᱵᱟᱨᱭᱟ ᱯᱮ ᱛᱤᱱ ᱜᱚᱴᱟᱝ ᱢᱮᱱᱟᱜᱼᱟ? ᱢᱚᱬᱮ ᱜᱚᱴᱟᱝ ᱢᱮᱱᱟᱜᱼᱟ᱾ 5 ᱴᱟᱠᱟ, ᱴᱟᱠᱟ ᱦᱤᱥᱟᱹᱵ ᱜᱮ ᱧᱩᱨ ᱟᱠᱟᱱᱟ᱾ ᱟᱨ ᱵᱤᱞᱟᱹᱛᱤ ᱢᱮᱱᱟᱜᱼᱟ, ᱠᱚᱸᱰᱷᱟ ᱠᱟᱹᱴᱤᱡ ᱢᱮᱱᱟᱜᱼᱟ᱾ ᱦᱮᱸ, ᱟᱨ ᱟᱹᱞᱩ ᱢᱮᱱᱟᱜᱼᱟ᱾ ᱟᱨ ᱱᱚᱜᱼᱚᱭ ᱱᱚᱰᱮ ᱯᱩᱨᱟᱹᱭ ᱟᱲᱟᱜ ᱢᱮᱱᱟᱜ ᱛᱟᱵᱚᱱᱟ᱾ ᱨᱤᱧ ᱜᱮᱫ ᱮᱫᱟ ᱟᱨ ᱵᱤᱴᱤ ᱫᱚ ᱚᱸᱰᱮ ᱫᱩᱲᱩᱵ ᱟᱠᱟᱱᱟᱭ᱾ ᱟᱹᱞᱩ ᱜᱮᱫ ᱠᱟᱛᱮ ᱯᱩᱨᱟᱹᱭᱤᱧ ᱜᱮᱫᱟ᱾ ᱟᱹᱞᱩ ᱱᱤᱛᱚᱜ ᱫᱚᱧ ᱜᱮᱫ ᱮᱫᱟ᱾ ᱠᱚᱸᱰᱷᱟᱧ ᱪᱤᱨᱮᱭᱮᱫ ᱛᱮ ᱱᱤᱛᱚᱜ ᱫᱚᱧ ᱪᱷᱤᱞᱟᱹᱣᱟ ᱠᱚᱸᱰᱷᱟ᱾ ᱟᱨ ᱵᱤᱴᱤ ᱫᱚ ᱚᱸᱰᱮ ᱧᱮᱞ ᱮᱫᱟᱭ ᱚᱱᱟ ᱠᱚ ᱟᱱᱟᱡᱽ ᱠᱚ᱾ ᱚᱸᱰᱮ ᱜᱮ ᱫᱩᱲᱩᱵ ᱟᱠᱟᱱ ᱛᱮ ᱧᱮᱞ ᱮᱫᱟᱭ ᱚᱱᱟ ᱠᱚ᱾ ᱦᱟᱲᱟᱢ ᱥᱟᱠᱟᱢ ᱠᱚᱧ ᱚᱪᱚᱜ ᱟᱠᱟᱫ ᱛᱮ ᱟᱨ ᱠᱷᱟᱰᱟᱧ ᱜᱮᱫ ᱮᱫᱟ᱾ ᱦᱟᱲᱟᱢ ᱥᱟᱠᱟᱢ ᱫᱚ ᱵᱟᱹᱧ ᱢᱮᱥᱟᱭᱟ, ᱡᱟᱦᱟᱸ ᱵᱟᱞᱮ ᱵᱟᱞᱮ ᱥᱟᱠᱟᱢ ᱢᱮᱱᱟᱜᱼᱟ ᱚᱱᱟᱜᱤᱧ ᱢᱮᱥᱟᱭᱟ ᱩᱛᱩ ᱨᱮ᱾ ᱱᱤᱛᱚᱜ ᱫᱚ ᱦᱟᱹᱠᱩ ᱞᱟᱡ ᱢᱟᱪᱮᱫ ᱛᱮᱞᱮ ᱟᱹᱜᱩ ᱠᱟᱫᱟ, ᱚᱱᱟᱜᱮ ᱟᱱᱟᱡᱽ ᱢᱮᱥᱟ ᱞᱮ ᱩᱛᱩᱭ ᱞᱟᱹᱜᱤᱫ᱾ ᱯᱩᱨᱟᱹᱭ ᱠᱷᱟᱰᱟ, ᱟᱹᱞᱩ ᱟᱨ ᱠᱚᱸᱰᱷᱟ ᱠᱟᱹᱴᱤᱡ ᱞᱮ ᱢᱮᱥᱟ ᱠᱟᱣᱫᱟ᱾ ᱟᱱᱟᱡᱽ ᱠᱚᱫᱚ ᱡᱷᱚᱛᱚ ᱜᱮᱫ ᱨᱮᱰᱤ ᱟᱠᱟᱱ ᱛᱟᱵᱚᱱᱟ᱾ ᱟᱫᱚ ᱱᱤᱛᱚᱜ ᱫᱚ ᱥᱩᱱᱩᱢ ᱠᱚ ᱫᱩᱞ ᱠᱟᱛᱮ ᱦᱟᱸᱜ ᱤᱧ ᱜᱤᱧ ᱩᱛᱩ ᱦᱟᱛᱟᱲ ᱮᱫᱟ᱾ ᱟᱡ ᱫᱚ ᱢᱮᱨᱚᱢ ᱴᱷᱚᱠᱟᱣ ᱫᱟᱭ, ᱢᱮᱨᱚᱢ ᱴᱷᱚᱠᱟᱧ ᱯᱩᱨᱟᱹᱭ ᱱᱚᱜᱼᱚ ᱱᱚᱣᱟ ᱨᱮ ᱢᱮᱱᱟᱜᱼᱟ᱾ ᱱᱚᱜᱼᱚᱭ ᱯᱩᱨᱟᱹᱭ ᱛᱮ, ᱟᱹᱞᱩ ᱛᱮ, ᱠᱚᱸᱰᱷᱟ ᱛᱮ ᱱᱚᱣᱟ ᱨᱮᱫᱚ ᱜᱮᱫ ᱠᱟᱱᱟ ᱱᱚᱜᱼᱚᱭ᱾ ᱟᱨ ᱯᱮᱸᱭᱟᱡᱽ ᱢᱮᱱᱟᱜᱼᱟ, ᱟᱫᱟ ᱨᱚᱥᱩᱱ ᱠᱚᱦᱚᱸ ᱢᱮᱱᱟᱜᱼᱟ᱾ ᱟᱨ ᱱᱤᱛᱚᱜ ᱫᱚ ᱦᱟᱹᱠᱩ ᱯᱳᱭᱞᱳᱧ ᱵᱷᱟᱹᱡᱤ ᱠᱚᱣᱟ᱾ ᱩᱱᱠᱩ ᱦᱟᱹᱠᱩ ᱡᱟᱦᱟᱸ ᱪᱚᱨᱵᱤ ᱟᱹᱜᱩ ᱦᱩᱭ ᱠᱟᱱᱟ, ᱚᱱᱟᱴᱟᱜ ᱵᱷᱟᱹᱡᱤ ᱦᱩᱭᱩᱜᱼᱟ᱾ ᱱᱚᱣᱟ ᱠᱚ ᱡᱷᱚᱛᱚ ᱥᱚᱨᱚᱧᱡᱟᱢᱮ ᱟᱹᱜᱩ ᱦᱚᱴᱚ ᱠᱟᱣᱫᱤᱧᱟ, ᱠᱷᱟᱡ ᱛᱤᱱᱟᱹᱜ ᱴᱟ ᱩᱛᱩᱧ ᱜᱟᱱ ᱫᱟᱲᱮᱭᱟᱜ ᱠᱟᱱ ᱛᱟᱵᱚᱱᱟ ᱥᱮ ᱵᱟᱹᱧ ᱜᱟᱱ ᱫᱟᱲᱮᱭᱟᱜ᱾ ᱯᱳᱭᱞᱳ ᱱᱚᱣᱟ ᱵᱷᱟᱹᱡᱤ ᱦᱩᱭᱩᱜᱼᱟ᱾ ᱵᱷᱟᱹᱡᱤ ᱠᱟᱛᱮ ᱟᱨ ᱱᱚᱰᱮ ᱵᱟᱵᱟ ᱪᱩᱨᱠᱟᱹ ᱫᱚ ᱜᱩᱞᱩᱠ ᱜᱩᱞᱩᱠ ᱟᱹᱪᱩᱨᱚᱜ ᱠᱟᱱ ᱛᱟᱵᱚᱱᱟᱭ᱾ ᱟᱨ ᱵᱤᱴᱤ ᱦᱚᱸ ᱜᱟᱱ ᱫᱟᱲᱮᱭᱟᱛᱟᱵᱚᱱ ᱠᱟᱹᱱᱟᱹᱧ ᱥᱮ ᱵᱟᱝ ᱩᱛᱩ ᱞᱟᱹᱜᱤᱫ᱾ ᱦᱮᱸ, ᱥᱩᱱᱩᱢ ᱞᱚᱞᱚ ᱪᱩᱱᱤ᱾ ᱪᱮᱫᱠᱟ ᱪᱚᱧ ᱪᱷᱚᱝ ᱵᱟᱲᱟᱭᱟ᱾ ᱚᱪᱚᱜ ᱵᱤᱱ᱾ ᱵᱚᱛᱚᱨ ᱵᱚᱛᱚᱨᱤᱧ ᱩᱛᱩᱭᱮᱫᱟ ᱦᱟᱸᱜ ᱠᱷᱟᱡ᱾ ᱥᱩᱱᱩᱢ ᱤᱧ ᱫᱩᱞ ᱟᱠᱟᱫ ᱛᱮ ᱥᱮᱸᱜᱮᱞ ᱠᱟᱹᱴᱤᱡ ᱤᱧ ᱴᱷᱮᱠᱟᱣ ᱤᱫᱤᱭᱟᱜ ᱠᱟᱱᱟ᱾ ᱟᱪᱪᱷᱟ, ᱱᱚᱣᱟ ᱠᱟᱹᱴᱤᱡ ᱵᱷᱟᱹᱡᱤ, ᱥᱩᱱᱩᱢ ᱨᱮ ᱠᱟᱹᱴᱤᱡ ᱦᱟᱞᱠᱟ ᱧᱚᱜ ᱤᱧ ᱵᱷᱟᱹᱡᱤᱭᱟᱜ ᱠᱟᱱ ᱛᱟᱵᱚᱱᱟ᱾ ᱦᱟᱹᱠᱩ ᱨᱮᱭᱟᱜ, ᱦᱟᱱᱟ ᱢᱟᱨᱟᱝ ᱦᱟᱹᱠᱩ ᱨᱮᱭᱟᱜ ᱡᱟᱦᱟᱸ ᱪᱚᱨᱵᱤ ᱛᱮᱫ ᱠᱚ ᱞᱟᱹᱭᱟ ᱫᱚ, ᱚᱱᱟ ᱪᱚᱨᱵᱤ ᱛᱮᱫ ᱠᱟᱱᱟ᱾ ᱪᱚᱨᱵᱤ ᱵᱟᱭ ᱡᱚᱢᱟ ᱵᱤᱴᱤ ᱫᱚᱭ ᱞᱟᱹᱭᱫᱟ᱾ ᱟᱨ ᱱᱩᱠᱤᱱ ᱪᱮᱠᱟ ᱠᱤᱱ ᱫᱟᱞ ᱠᱤᱱᱟᱹᱧ, ᱱᱩᱠᱤᱱ ᱫᱚ ᱫᱚᱢᱮ ᱠᱤᱱ ᱵᱚᱫᱢᱟᱥ ᱜᱮᱠᱤᱱ᱾ ᱦᱩᱭ ᱜᱚᱫ ᱟᱠᱟᱱᱟ ᱟᱹᱰᱤᱴᱟ ᱜᱮ᱾ ᱚᱱᱟ ᱥᱩᱱᱩᱢ ᱨᱮ ᱡᱟᱦᱟᱸ ᱠᱟᱹᱴᱤᱡ ᱨᱩᱱᱟᱹ ᱦᱩᱭᱩᱜ ᱠᱟᱱᱟ, ᱥᱤᱸᱫᱤᱡ ᱫᱟᱜ ᱠᱚ ᱤᱱᱟᱹᱠᱷᱟᱱ ᱪᱟᱵᱟᱜᱼᱟ᱾ ᱱᱚᱣᱟ ᱡᱟᱦᱟᱸ ᱨᱩᱱᱟᱹ ᱥᱩᱱᱩᱢ ᱨᱮ ᱤᱭᱟᱹ ᱠᱟᱛᱮᱧ ᱨᱩᱱᱟᱹᱭ ᱛᱟᱦᱮᱸᱫ, ᱱᱚᱣᱟ ᱫᱚ ᱦᱩᱭ ᱟᱠᱟᱱᱟ, ᱱᱚᱣᱟ ᱨᱤᱧ ᱩᱪᱟᱹᱲ ᱮᱫᱟ᱾ ᱱᱤᱛᱚᱜ ᱫᱚ ᱥᱩᱱᱩᱢᱤᱧ ᱫᱩᱞ ᱠᱟᱣᱫᱟ, ᱞᱚᱞᱚᱜ ᱠᱟᱱᱟ᱾ ᱛᱟᱨᱯᱚᱨ ᱯᱮᱸᱭᱟᱡᱽ ᱤᱧ ᱵᱷᱟᱹᱡᱤᱭᱟ, ᱯᱮᱸᱭᱟᱡᱽ ᱵᱷᱟᱹᱡᱤ ᱠᱟᱛᱮ ᱦᱟᱱᱟ ᱥᱚᱵᱽᱡᱤ ᱡᱟᱦᱟᱸ ᱜᱮᱫ ᱟᱠᱟᱱᱟ, ᱤᱭᱟᱹ ᱜᱮᱫ ᱟᱠᱟᱫᱟ, ᱦᱚᱛᱚᱫ ᱫᱚ ᱵᱟᱹᱱᱩᱜ ᱛᱟᱭᱟ᱾ ᱠᱚᱸᱰᱷᱟ ᱢᱮᱱᱟᱜᱼᱟ, ᱦᱚᱛᱚᱫ ᱫᱚ ᱵᱟᱝ, ᱠᱚᱸᱰᱷᱟ ᱟᱨ ᱦᱟᱹᱠᱩ ᱪᱚᱨᱵᱤ ᱫᱤᱭᱮ ᱩᱛᱩ ᱦᱩᱭᱩᱜ ᱠᱟᱱᱟ ᱛᱮᱦᱮᱧ ᱫᱚ᱾ ᱩᱛᱩ ᱨᱮᱫᱚ ᱧᱩᱛᱩᱢ ᱫᱚ ᱤᱧ ᱜᱤᱧ ᱮᱢ ᱟᱠᱟᱫ ᱛᱤᱧᱟ᱾ ᱟᱨ ᱯᱮᱸᱭᱟᱡᱽ ᱠᱟᱹᱴᱤᱡ ᱵᱷᱟᱹᱡᱤ ᱞᱟᱹᱜᱤᱫ᱾ ᱱᱤᱛᱚᱜ ᱫᱚ ᱚᱱᱟ ᱥᱚᱵᱽᱡᱤ ᱠᱚᱸᱰᱷᱟ ᱡᱟᱦᱟᱸ ᱛᱟᱦᱮᱸ ᱠᱟᱱᱟ, ᱚᱱᱟᱧ ᱢᱮᱥᱟᱭᱮᱫ ᱛᱟᱵᱚᱱᱟ, ᱟᱹᱞᱩ ᱛᱮ ᱠᱚᱸᱰᱷᱟ ᱛᱮ ᱯᱮᱸᱭᱟᱡᱽ᱾ ᱠᱟᱹᱴᱤᱡ ᱤᱧ ᱜᱷᱟᱱᱴᱟ ᱧᱚᱜᱟᱜ ᱠᱟᱱᱟ᱾ ᱚᱱᱟ ᱤᱭᱟᱹ ᱠᱚᱦᱚᱸ, ᱦᱟᱹᱠᱩ ᱨᱮᱱᱟᱜ ᱡᱟᱦᱟᱸ ᱤᱭᱟᱹ, ᱚᱱᱟ ᱦᱚᱸ ᱢᱮᱥᱟ ᱦᱩᱭ ᱟᱠᱟᱱᱟ᱾ ᱟᱨ ᱠᱟᱹᱴᱤᱡ ᱜᱷᱟᱱᱴᱟ ᱤᱫᱤ ᱦᱩᱭ ᱞᱮᱱ ᱜᱮ ᱦᱟᱯᱮ᱾ ᱠᱟᱹᱴᱤᱡ ᱤᱥᱤᱱ ᱞᱮᱱᱠᱷᱟᱱ ᱵᱚᱱ ᱧᱮᱞ ᱤᱫᱤᱭᱟ ᱢᱟᱡᱷᱮ ᱢᱟᱡᱷᱮ᱾ ᱜᱷᱟᱱᱴᱟ ᱵᱟᱹᱭᱥᱟᱹᱣ᱾ ᱜᱷᱟᱱᱴᱟ ᱤᱫᱤ ᱦᱩᱭᱩᱜᱼᱟ, ᱵᱟᱠᱷᱟᱱ ᱵᱟᱹᱭᱥᱟᱹᱣ ᱩᱛᱟᱹᱨᱚᱜᱼᱟ᱾ ᱜᱷᱟᱱᱴᱟ ᱤᱫᱤ ᱦᱩᱭᱩᱜᱼᱟ, ᱵᱟᱠᱷᱟᱱ ᱵᱟᱹᱭᱥᱟᱹᱣᱼᱟ᱾ ᱱᱤᱛᱚᱜ ᱫᱚ ᱥᱟᱥᱟᱝ ᱠᱟᱹᱴᱤᱡ ᱤᱧ ᱞᱟᱜᱟᱣ ᱛᱟᱵᱚᱱ ᱠᱟᱱᱟ᱾ ᱦᱚᱸᱜᱼᱚᱭ 1 ᱪᱟᱢᱚᱪ᱾ ᱟᱨ 1 ᱪᱟᱢᱚᱪ᱾ ᱟᱨ 1 ᱪᱟᱢᱚᱪ ᱤᱧ ᱞᱟᱜᱟᱣᱟᱜ ᱠᱟᱱᱟ᱾ ᱟᱪᱪᱷᱟ, ᱢᱟᱹᱨᱤᱪ ᱠᱟᱹᱴᱤᱡ ᱤᱧ ᱞᱟᱜᱟᱣ ᱛᱟᱵᱚᱱ ᱜᱮ᱾ ᱢᱟᱹᱨᱤᱪ ᱫᱚ 1 ᱪᱟᱢᱚᱪ ᱠᱷᱟᱱ ᱜᱮ᱾ ᱢᱟᱹᱨᱤᱪ ᱫᱚ 1 ᱪᱟᱢᱚᱪ, ᱠᱟᱨᱚᱱ ᱵᱤᱴᱤ ᱡᱚᱢᱟᱭ ᱦᱟᱸᱜ ᱠᱷᱟᱡ᱾ ᱥᱟᱥᱟᱝ ᱟᱨ ᱠᱟᱹᱴᱤᱡ ᱞᱟᱜᱟᱣ? ᱟᱨ ᱠᱟᱹᱴᱤᱡ᱾ ᱥᱟᱥᱟᱝ ᱟᱨ ᱠᱟᱹᱴᱤᱡ ᱤᱧ ᱞᱟᱜᱟᱣᱟ, ᱵᱟᱹᱭᱥᱟᱹᱜ ᱠᱟᱱᱟ, ᱫᱟᱜ ᱟᱹᱜᱩᱣᱟᱹᱧ ᱢᱮ ᱫᱮ᱾ ᱦᱳᱭ ᱛᱚ ᱫᱟᱜ᱾ ᱜᱷᱟᱱᱴᱟᱣᱟᱜ ᱜᱤᱧ, ᱵᱟᱹᱭᱥᱟᱹᱣ ᱜᱚᱫ ᱠᱟᱱᱟ᱾ ᱠᱟᱹᱴᱤᱡ ᱫᱟᱜ ᱜᱮ ᱦᱟᱞᱠᱟ ᱧᱚᱜ᱾ ᱜᱷᱟᱱᱴᱟ ᱤᱫᱤ ᱞᱟᱹᱜᱤᱫ᱾ ᱥᱮᱸᱜᱮᱞ ᱦᱚᱸ ᱢᱟᱡᱷᱮ ᱢᱟᱡᱷᱮᱧ ᱡᱳᱨ ᱤᱫᱤᱭᱟ, ᱵᱟᱝᱠᱷᱟᱱ ᱤᱬᱤᱡᱚᱜ ᱛᱤᱧᱟ᱾ ᱯᱚᱴᱚᱢ ᱠᱟᱛᱮᱧ ᱫᱚᱦᱚ ᱞᱮᱫᱟ, ᱠᱟᱹᱴᱤᱡ ᱧᱮᱞ ᱛᱟᱵᱚᱱ ᱜᱮ ᱪᱮᱫᱠᱟ ᱟᱠᱟᱱᱟ᱾ ᱤᱥᱤᱱ ᱱᱟᱥᱮ ᱟᱹᱣᱨᱤ ᱤᱥᱤᱱᱚᱜᱼᱟ᱾ ᱟᱹᱰᱤ ᱪᱮᱦᱨᱟ ᱥᱚᱸᱫᱷᱟᱲ ᱜᱮ ᱥᱚ ᱠᱟᱱᱟ, ᱛᱚᱵᱮ ᱴᱮᱥᱴ ᱦᱚᱸ ᱟᱹᱰᱤ ᱪᱮᱦᱨᱟ ᱴᱮᱥᱴ ᱥᱚ ᱨᱟᱠᱟᱵ ᱠᱟᱱᱟ᱾ ᱟᱨ ᱠᱟᱹᱴᱤᱡ ᱯᱚᱴᱚᱢ ᱠᱟᱛᱮ ᱫᱚᱦᱚ ᱦᱟᱛᱟᱲ ᱦᱩᱭᱩᱜᱼᱟ᱾ ᱟᱨ ᱥᱮᱸᱜᱮᱞ ᱠᱟᱹᱴᱤᱡ ᱥᱟᱦᱟᱱ ᱠᱚ ᱠᱟᱹᱴᱤᱡ ᱴᱷᱮᱠᱟᱣ ᱠᱟᱜᱼᱟ, ᱡᱩᱞᱩᱜ ᱠᱟᱱᱟ᱾ ᱟᱹᱰᱤ ᱥᱚᱸᱫᱷᱟᱲ ᱜᱮ ᱥᱚ ᱨᱟᱠᱟᱵ ᱠᱟᱱᱟ᱾ ᱟᱨ ᱠᱟᱹᱴᱤᱡ ᱯᱚᱴᱚᱢ ᱦᱟᱛᱟᱲ ᱞᱟᱹᱜᱤᱫ ᱱᱤᱛ ᱫᱚ ᱠᱟᱹᱴᱤᱡ ᱧᱮᱞ ᱤᱫᱤᱭᱟ ᱛᱟᱵᱚᱱ ᱜᱮ ᱩᱛᱩ ᱪᱮᱫᱠᱟ ᱦᱩᱭ ᱟᱠᱟᱱᱟ᱾ ᱵᱟᱝ, ᱱᱤᱝᱠᱟ ᱟᱸᱡᱮᱫ ᱨᱮᱜᱮ? ᱦᱮᱸ᱾ ᱱᱤᱝᱠᱟ ᱟᱸᱡᱮᱫ ᱨᱮᱜᱮ ᱞᱟᱹᱭ ᱫᱟ᱾ ᱟᱹᱞᱩ ᱠᱚ ᱜᱮᱡᱮᱨᱟᱜ ᱢᱮ ᱠᱟᱹᱴᱤᱡ᱾ ᱦᱮᱸ? ᱟᱹᱞᱩ ᱠᱚ ᱠᱟᱹᱴᱤᱡ ᱤᱧ ᱜᱮᱡᱮᱨᱟᱜᱼᱟ? ᱟᱹᱞᱩ ᱠᱚ ᱠᱟᱹᱴᱤᱡ ᱤᱧ ᱜᱮᱡᱮᱨᱟᱜ ᱠᱟᱱᱟ᱾ ᱟᱨ ᱩᱛᱩ ᱫᱚ ᱟᱹᱰᱤ ᱥᱚᱸᱫᱷᱟᱲ ᱜᱮ ᱥᱚ ᱠᱟᱱᱟ, ᱟᱹᱰᱤ᱾ ᱠᱟᱹᱴᱤᱡ ᱟᱹᱞᱩ ᱠᱚᱧ ᱜᱮᱡᱮᱨᱟᱜ ᱠᱟᱱᱟ ᱟᱨ ᱫᱟᱠᱟ ᱞᱮ ᱡᱚᱢᱟ᱾ ᱡᱚᱜ ᱥᱟᱯᱷᱟ ᱠᱟᱛᱮ ᱫᱟᱠᱟ ᱠᱚ ᱡᱚᱢ ᱦᱩᱭᱩᱜᱼᱟ᱾ ᱟᱪᱪᱷᱟ, ᱱᱚᱣᱟ ᱠᱚᱫᱚ ᱟᱢ ᱫᱚ ᱜᱩᱲᱭᱟᱹᱣ ᱤᱫᱤ ᱢᱮ, ᱫᱚ ᱱᱚᱣᱟ ᱴᱷᱤᱞᱤ ᱠᱚᱦᱚᱸ ᱵᱟᱭ ᱢᱮ᱾ ᱟᱨ ᱤᱧ ᱫᱚ ᱱᱚᱰᱮ ᱯᱳᱭᱞᱳ ᱛᱮ ᱩᱛᱩᱧ ᱵᱟᱭ ᱦᱚᱴᱚ ᱠᱟᱜ ᱜᱮ ᱛᱟᱦᱮᱱᱟ᱾ ᱨᱟᱜ ᱮᱫᱟᱭ᱾ ᱮᱭ, ᱫᱟᱠᱟ ᱵᱚᱱ ᱡᱚᱢ ᱫᱚ, ᱫᱟᱠᱟ᱾ ᱫᱟᱠᱟ ᱵᱚᱱ ᱡᱚᱢᱟ᱾ ᱫᱟᱠᱟ ᱵᱚᱱ ᱡᱚᱢᱟ᱾ ᱯᱚᱨᱤᱥᱠᱟᱨ ᱞᱮ ᱛᱟᱵᱚᱱ ᱜᱮ᱾ ᱟᱨ ᱫᱟᱠᱟ ᱠᱚ ᱡᱚᱢ ᱦᱩᱭᱩᱜᱼᱟ ᱦᱟᱸᱜ᱾ ᱩᱱ ᱡᱚᱜ ᱠᱚᱣᱟ ᱦᱟᱱᱮ ᱮᱱᱟᱝ ᱠᱷᱚᱱᱟᱜ ᱱᱚᱰᱮ ᱞᱮ ᱤᱥᱤᱱ ᱵᱟᱥᱟᱝ ᱠᱮᱫᱟ᱾ ᱫᱚ ᱫᱟᱠᱟ ᱠᱚ ᱞᱩ ᱛᱟᱵᱚᱱ ᱢᱮ᱾ ᱱᱚᱰᱮ ᱫᱚ ᱡᱚᱜ ᱥᱟᱯᱷᱟ ᱦᱩᱭ ᱟᱠᱟᱱᱟ, ᱟᱫᱚ ᱱᱚᱰᱮ ᱜᱮ ᱦᱟᱸᱜ ᱠᱷᱟᱡ ᱫᱟᱠᱟ ᱡᱚᱢ ᱦᱩᱭᱩᱜᱼᱟ᱾ ᱫᱟᱠᱟ ᱡᱚᱢ ᱦᱩᱭᱩᱜ ᱠᱟᱱᱟ᱾ ᱛᱮᱦᱮᱧ ᱫᱚ ᱟᱹᱰᱤ ᱵᱮᱲᱟᱭᱮᱱᱟ, ᱦᱮᱸ᱾ ᱱᱚᱜᱼᱚᱭ ᱤᱥᱤᱱ ᱵᱟᱥᱟᱝ ᱦᱩᱭᱱᱟ, ᱟᱨ ᱱᱩᱠᱩ ᱵᱤᱴᱤ ᱛᱟᱠᱚ ᱫᱚ ᱮᱱᱟᱝ ᱠᱟᱹᱴᱤᱡ ᱠᱟᱹᱴᱤᱡ ᱠᱚ ᱡᱚᱢ ᱠᱟᱜ ᱛᱮᱠᱚ ᱵᱟᱠᱚ ᱡᱚᱢ ᱞᱟᱹᱜᱤᱫᱚᱜ ᱠᱟᱱᱟ᱾ ᱟᱢᱮᱢ ᱡᱚᱢᱟ ᱡᱚᱛᱚ ᱫᱟᱠᱟ? ᱪᱩᱨᱠᱟᱹ, ᱵᱟᱵᱟ ᱪᱩᱨᱠᱟᱹ, ᱮᱭ ᱟᱞᱚ ᱥᱮᱫ ᱮᱢ ᱡᱚᱜᱟ, ᱱᱩᱭ ᱡᱚᱜ ᱮᱫᱟᱭ᱾ ᱮ ᱵᱟᱵᱟ ᱪᱩᱨᱠᱟᱹ, ᱫᱮᱞᱟ ᱫᱟᱠᱟᱢ ᱡᱚᱢ ᱫᱚ? ᱡᱚᱢᱟᱢ? ᱫᱮ, ᱴᱷᱚᱸᱜᱟ ᱫᱮ᱾ ᱵᱟᱭ ᱡᱚᱢᱟᱭ᱾ ᱫᱚ ᱪᱟᱜ ᱢᱮ, ᱦᱟᱱᱮ ᱡᱤᱞ ᱠᱚ ᱩᱛᱩ ᱠᱟᱫᱟ᱾ ᱡᱚᱢᱟᱢ? ᱩᱵᱤ ᱫᱟᱠᱟᱢ ᱡᱚᱢ ᱠᱟᱫᱟ? ᱡᱚᱢ ᱠᱟᱫᱟ᱾ ᱫᱟᱠᱟ ᱞᱮ ᱡᱚᱢ ᱞᱮᱜᱮ ᱢᱟ ᱛᱟᱦᱞᱮ᱾ ᱚᱝ ᱞᱟᱹᱜᱤᱫ ᱫᱮ᱾ ᱟᱨ ᱤᱥᱤᱱ ᱵᱟᱥᱟᱝ ᱵᱞᱚᱜ ᱪᱮᱫᱠᱟ ᱦᱩᱭᱮᱱ ᱛᱟᱵᱚᱱᱟ, ᱠᱚᱢᱮᱱᱴ ᱠᱟᱛᱮ ᱞᱟᱹᱭ ᱯᱮ᱾ ᱛᱮᱦᱮᱧ ᱫᱚ ᱤᱧᱤᱧ ᱤᱥᱤᱱ ᱞᱮᱫ ᱛᱟᱵᱚᱱᱟ, ᱪᱮᱫᱠᱟ ᱦᱩᱭᱮᱱᱟ? ᱚᱸᱰᱮ ᱠᱟᱹᱴᱤᱡ ᱢᱟᱥᱮ ᱪᱮᱫᱠᱟ ᱥᱤᱵᱤᱞ ᱠᱟᱱᱟ ᱥᱮ ᱵᱟᱝ, ᱚᱱᱛᱮ ᱨᱚᱲ ᱢᱮ ᱢᱟᱥᱮ᱾ ᱵᱷᱟᱜᱮ ᱜᱮ ᱥᱤᱵᱤᱞ ᱠᱟᱱᱟ᱾ ᱛᱤᱨᱩᱵ ᱛᱤᱨᱩᱵ ᱮ ᱨᱚᱲ ᱠᱮᱫᱟ᱾